ᱡᱷᱟᱲᱠᱷᱚᱸᱰ ᱯᱚᱱᱚᱛ ᱨᱮ ᱱᱤᱛᱚᱜ ᱫᱚᱥᱟᱨ ᱦᱩᱞ ᱪᱟᱞᱟᱜ ᱠᱟᱱᱟ᱾ ᱞᱟᱦᱟ ᱫᱚ 1855 ᱨᱮ ᱤᱝᱨᱮᱡᱽ ᱠᱚ ᱥᱟᱶ ᱵᱤᱨ ᱵᱩᱨᱩ ᱫᱟᱨᱮ ᱚᱛ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ ᱥᱤᱫᱩ ᱠᱟᱹᱱᱦᱩ ᱯᱷᱩᱞᱳ ᱡᱷᱟᱱᱚ ᱛᱮᱠᱚ᱾ ᱟᱨ ᱱᱤᱛᱚᱜ ᱫᱚ ᱟᱵᱚᱨᱮᱱ ᱟᱵᱚ ᱥᱟᱶ ᱜᱮᱠᱚ ᱞᱟᱹᱲᱦᱟᱹᱭ ᱠᱟᱱᱟ ᱠᱚ ᱵᱷᱟᱥᱟ, ᱥᱚᱝᱥᱠᱨᱤᱛᱤ ᱟᱨ ᱚᱞᱪᱤᱠᱤ ᱞᱟᱹᱜᱤᱫ, ᱡᱟᱦᱟᱸ ᱫᱚ ᱦᱩᱭᱩᱜ ᱠᱟᱱᱟ ᱚᱞᱪᱤᱠᱤ ᱦᱩᱞᱵᱟᱹᱭᱥᱤ᱾ ᱚᱞᱪᱤᱠᱤ ᱦᱩᱞᱵᱟᱹᱭᱥᱤ ᱨᱮᱱ ᱜᱟᱹᱠᱷᱩᱲᱟᱱ ᱠᱚᱫᱚ ᱱᱤᱛᱚᱜ ᱡᱷᱟᱲᱠᱷᱚᱸᱰ ᱯᱚᱱᱚᱛ ᱨᱮ ᱟᱹᱰᱤ ᱞᱚᱜᱚᱱ ᱡᱷᱟᱲᱠᱷᱚᱸᱰ ᱨᱮ ᱚᱞᱪᱤᱠᱤ ᱞᱟᱹᱜᱩ ᱢᱟ ᱨᱮᱱᱟᱜ ᱠᱚ ᱪᱮᱥᱴᱟᱭᱮᱫᱼᱟ᱾ ᱱᱚᱣᱟ ᱚᱞᱪᱤᱠᱤ ᱦᱩᱞᱵᱟᱹᱭᱥᱤ ᱨᱮᱱ ᱦᱚᱲ ᱠᱚᱫᱚ ᱩᱱ ᱡᱚᱠᱷᱚᱱ ᱵᱮᱥᱤ ᱠᱚ ᱡᱩᱞ ᱞᱮᱱᱟ, ᱡᱚᱠᱷᱚᱱ ᱟᱵᱚᱨᱮᱱ ᱦᱚᱲ ᱜᱮ ᱚᱞᱪᱤᱠᱤ ᱵᱤᱨᱩᱫᱷ ᱠᱚ ᱮᱦᱚᱵ ᱠᱮᱜᱼᱟ᱾ ᱚᱱᱠᱟ ᱢᱟ ᱞᱟᱦᱟ ᱠᱷᱚᱱ ᱜᱮ ᱚᱞᱪᱤᱠᱤ ᱞᱟᱹᱜᱩ ᱢᱟ ᱨᱮᱱᱟᱜ ᱢᱟᱝ ᱫᱚ ᱪᱟᱞᱟᱜ ᱠᱟᱱ ᱜᱮ ᱛᱟᱦᱮᱸᱜᱼᱟ᱾ ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ, ᱢᱩᱨᱫᱟᱵᱟᱫ! 27 ᱮᱯᱨᱤᱞ 2023, ᱥᱟᱱᱛᱟᱞ ᱯᱟᱨᱜᱟᱱᱟ ᱠᱚᱞᱮᱡᱽ ᱫᱩᱢᱠᱟ ᱠᱷᱚᱱ ᱡᱚᱠᱷᱚᱱ ᱚᱞᱪᱤᱠᱤ ᱵᱤᱨᱩᱫᱷ ᱠᱚ ᱮᱦᱚᱵ ᱠᱮᱜᱼᱟ, ᱮᱱᱠᱷᱟᱱ ᱚᱞᱪᱤᱠᱤ ᱦᱩᱞᱵᱟᱹᱭᱥᱤ ᱨᱮᱱ ᱦᱚᱲ ᱫᱚ ᱟᱹᱰᱤ ᱡᱳᱨ ᱠᱚ ᱨᱟᱸᱜᱟᱣ ᱮᱱᱟ ᱟᱨ ᱚᱞᱪᱤᱠᱤ ᱟᱹᱰᱤ ᱞᱚᱜᱚᱱ ᱞᱟᱹᱜᱩᱜ ᱢᱟ ᱡᱷᱟᱲᱠᱷᱚᱸᱰ ᱨᱮ, ᱚᱱᱟ ᱨᱮᱱᱟᱜ ᱢᱟᱝ ᱫᱚ ᱵᱮᱥᱤ ᱤᱫᱤᱭᱮᱱᱟ᱾ ᱚᱱᱟ ᱤᱭᱟᱹᱛᱮ ᱥᱩᱠᱩᱢᱟᱨ ᱥᱚᱨᱮᱱ ᱜᱚᱢᱠᱮ ᱛᱟᱹᱠᱤᱱ ᱫᱚ ᱱᱚᱣᱟ ᱠᱟᱛᱷᱟ ᱠᱤᱱ ᱞᱟᱹᱭ ᱦᱚᱪᱚ ᱟᱠᱟᱫᱼᱟ᱾ ᱩᱱᱠᱩ ᱫᱚ ᱪᱮᱫ ᱦᱚᱸ ᱵᱟᱹᱞᱤᱧ ᱞᱟᱹᱭᱟ, ᱩᱱᱠᱩ ᱫᱚ ᱟᱹᱰᱤ ᱟᱹᱰᱤ ᱥᱟᱨᱦᱟᱣ ᱟᱹᱞᱤᱧ ᱥᱮᱫ, ᱩᱱᱠᱩ ᱫᱚ ᱵᱚᱸᱜᱟ ᱞᱮᱠᱟᱱ ᱦᱚᱲ ᱠᱟᱱᱟ ᱠᱚ᱾ ᱩᱱᱠᱩ ᱡᱩᱫᱤ ᱵᱟᱠᱚ ᱵᱤᱨᱳᱫᱷ ᱜᱮᱭᱟ, ᱮᱱᱠᱷᱟᱱ ᱫᱚ ᱯᱟᱞᱮᱫ ᱦᱚᱲ ᱪᱤᱠᱤ, ᱚᱞ ᱪᱤᱠᱤ ᱟᱛᱮ ᱦᱚᱲ ᱠᱟᱛᱮ ᱟᱹᱰᱤ ᱜᱟᱱ ᱦᱚᱲ ᱵᱟᱝ ᱠᱚ ᱴᱷᱤᱠᱟᱹ ᱫᱟᱲᱮᱭᱟᱫᱟ ᱚᱞ ᱪᱤᱠᱤ ᱪᱮᱫ ᱠᱟᱱᱟ, ᱚᱞ ᱪᱤᱠᱤ ᱪᱮᱫᱟᱜ, ᱚᱞ ᱞᱟᱹᱜᱤᱫ ᱚᱠᱚᱭ ᱞᱟᱹᱜᱤᱫ᱾ ᱛᱮᱦᱮᱧ ᱩᱱᱠᱩ ᱦᱚᱲ ᱠᱚ ᱵᱤᱨᱳᱫᱷ ᱠᱮᱜᱼᱟ ᱢᱮᱱᱛᱮ ᱛᱮᱦᱮᱧ ᱫᱚ ᱟᱵᱚ ᱵᱚᱱ ᱵᱟᱲᱟᱭ ᱠᱮᱜᱼᱟ ᱡᱟᱦᱟᱸᱭ ᱦᱚᱲ ᱠᱚ᱾ ᱚᱞᱪᱤᱠᱤ ᱦᱩᱞᱵᱟᱹᱭᱥᱤ ᱨᱮᱱᱟᱜ ᱯᱩᱭᱞᱩ ᱫᱩᱯᱲᱩᱵ ᱫᱚ 1 ᱡᱩᱱ 2023 ᱵᱤᱨ ᱥᱚᱦᱤᱫ ᱵᱩᱫᱷᱩ ᱵᱷᱚᱜᱚᱛ ᱵᱷᱚᱵᱚᱱ, ᱟᱨᱜᱚᱲᱟ ᱦᱚᱲᱢᱚ, ᱨᱟᱸᱪᱤ ᱨᱮ ᱯᱩᱭᱞᱩ ᱫᱩᱯᱲᱩᱵ ᱫᱚ ᱦᱩᱭ ᱞᱮᱱᱟ᱾ ᱟᱨ ᱫᱚᱥᱟᱨ ᱫᱩᱯᱲᱩᱵ ᱫᱚ 18 ᱡᱩᱱ 2023 ᱦᱤᱞᱳᱜ ᱟᱣᱩᱴᱰᱳᱨ ᱥᱴᱮᱰᱤᱭᱟᱢ ᱫᱩᱢᱠᱟ ᱨᱮ ᱦᱩᱭ ᱮᱱᱟ᱾ 18 ᱡᱩᱱ 2023 ᱦᱤᱞᱳᱜ ᱫᱩᱢᱠᱟ ᱨᱮᱱᱟᱜ ᱟᱣᱩᱴᱰᱳᱨ ᱥᱴᱮᱰᱤᱭᱟᱢ ᱨᱮ ᱡᱚᱠᱷᱚᱱ ᱚᱞᱪᱤᱠᱤ ᱵᱟᱵᱚᱫ ᱛᱮ ᱢᱤᱫᱴᱟᱝ ᱫᱩᱯᱲᱩᱵ ᱪᱟᱞᱟᱜ ᱠᱟᱱ ᱛᱟᱦᱮᱸᱜᱼᱟ, ᱤᱱᱟᱹ ᱚᱠᱛᱚ ᱨᱮᱜᱮ ᱚᱞᱪᱤᱠᱤ ᱵᱤᱨᱳᱫᱷᱤ ᱠᱚᱦᱚᱸ ᱟᱠᱚ ᱚᱞᱪᱤᱠᱤ ᱵᱤᱨᱳᱫᱷ ᱞᱟᱹᱜᱤᱫ ᱢᱤᱫᱴᱟᱝ ᱫᱩᱯᱲᱩᱵ ᱠᱚ ᱪᱟᱞᱟᱣᱮᱫ ᱛᱟᱦᱮᱸᱜᱼᱟ᱾ ᱡᱟᱵᱨᱟᱱ ᱛᱷᱚᱯᱤ ᱜᱟᱭᱤ ᱚᱞᱪᱤᱠᱤ ᱞᱤᱯᱤ ᱛᱚ ᱦᱳᱜᱟ ᱦᱩᱞ, ᱵᱤᱱᱳᱫ ᱦᱟᱸᱥᱫᱟ ᱛᱟᱹᱠᱤᱱ ᱱᱚᱣᱟ ᱫᱚᱠᱤᱱ ᱢᱮᱱ ᱦᱚᱪᱚ ᱟᱠᱟᱫᱼᱟ᱾ ᱢᱟᱱᱮ ᱫᱚ ᱦᱩᱭᱩᱜ ᱠᱟᱱᱟ, ᱡᱩᱫᱤ ᱡᱚᱵᱚᱨᱫᱚᱥᱛᱤ ᱯᱮ ᱯᱟᱲᱦᱟᱣ ᱦᱚᱪᱚ ᱞᱮᱭᱟ, ᱮᱱᱠᱷᱟᱱ ᱫᱚ ᱦᱩᱞ ᱞᱮ ᱮᱦᱚᱵᱟ᱾ ᱟᱨᱦᱚᱸ ᱠᱤᱱ ᱢᱮᱱ ᱦᱚᱪᱚ ᱟᱠᱟᱫᱼᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ, ᱱᱚᱣᱟ ᱫᱚ ᱳᱰᱤᱥᱟ ᱨᱮᱱᱟᱜ ᱞᱤᱯᱤ ᱠᱟᱱᱟ, ᱱᱚᱣᱟ ᱫᱚ ᱵᱟᱝᱞᱟ ᱟᱨ ᱩᱲᱤᱭᱟᱹ ᱨᱮᱱᱟᱜ ᱢᱤᱞᱟᱹᱣ ᱠᱟᱛᱮ ᱵᱮᱱᱟᱣ ᱟᱠᱟᱱᱟ᱾ ᱚᱞᱪᱤᱠᱤ ᱦᱩᱞᱵᱟᱹᱭᱥᱤ ᱵᱟᱵᱚᱫ ᱛᱮ ᱵᱷᱤᱱᱟᱹ ᱵᱷᱤᱱᱟᱹ ᱱᱤᱭᱩᱡᱽ ᱯᱮᱯᱟᱨ ᱥᱮ ᱠᱷᱚᱵᱚᱨ ᱠᱟᱜᱚᱡᱽ ᱫᱚ ᱱᱚᱣᱟ ᱠᱚ ᱠᱟᱛᱷᱟᱭ ᱪᱷᱟᱯᱟ ᱟᱠᱟᱫᱼᱟ᱾ ᱥᱟᱱᱛᱟᱞ ᱦᱩᱞ ᱮᱠᱥᱯᱨᱮᱥ ᱫᱚ ᱱᱚᱣᱟᱭ ᱪᱷᱟᱯᱟ ᱟᱠᱟᱫᱼᱟ, ᱡᱷᱟᱨᱠᱷᱚᱸᱰ ᱢᱮ ᱚᱞᱪᱤᱠᱤ ᱞᱟᱜᱩ ᱠᱟᱨᱱᱮ ᱠᱮ ᱞᱤᱭᱮ ᱮᱠ ᱟᱣᱨ ᱦᱩᱞ ᱠᱤ ᱛᱮᱭᱟᱨᱤ᱾ ᱫᱮᱱᱤᱠ ᱵᱷᱟᱥᱠᱚᱨ ᱫᱚ ᱱᱚᱣᱟᱭ ᱪᱷᱟᱯᱟ ᱟᱠᱟᱫᱼᱟ, ᱯᱨᱟᱛᱷᱚᱢᱤᱠ ᱵᱤᱫᱽᱫᱟᱞᱚᱭᱚ ᱢᱮ ᱚᱞᱪᱤᱠᱤ ᱵᱷᱟᱥᱟ ᱢᱮ ᱯᱟᱲᱦᱟᱭ ᱥᱩᱨᱩ ᱠᱟᱨᱱᱮ ᱯᱚᱨ ᱵᱚᱞ᱾ ᱯᱨᱚᱵᱷᱟᱛ ᱠᱷᱚᱵᱚᱨ ᱫᱚ ᱪᱷᱟᱯᱟ ᱟᱠᱟᱫᱼᱟ, 27 ᱡᱩᱱ ᱛᱚᱠ ᱱᱟᱦᱤ ᱦᱩᱭ ᱯᱟᱦᱟᱞ ᱛᱚ 4 ᱡᱩᱞᱟᱭ ᱠᱚ ᱠᱟᱨᱮᱝᱜᱮ ᱡᱷᱟᱨᱠᱷᱚᱸᱰ ᱵᱚᱱᱫ᱾ ᱫᱮᱱᱤᱠ ᱡᱟᱜᱽᱨᱚᱱ ᱫᱚ ᱪᱷᱟᱯᱟ ᱟᱠᱟᱫᱼᱟ, 27 ᱥᱮ ᱚᱞᱪᱤᱠᱤ ᱯᱟᱲᱦᱟᱭ ᱥᱩᱨᱩ ᱱᱟᱦᱤ ᱦᱩᱭ ᱛᱚ ᱟᱱᱫᱳᱞᱚᱱ᱾ ᱫᱮᱱᱤᱠ ᱵᱷᱟᱥᱠᱚᱨ ᱫᱚᱭ ᱪᱷᱟᱯᱟ ᱟᱠᱟᱫᱼᱟ ᱡᱮ ᱚᱞᱪᱤᱠᱤ ᱞᱤᱯᱤ ᱠᱮ ᱯᱟᱲᱦᱟᱭ ᱵᱤᱫᱽᱫᱟᱞᱚᱭ ᱢᱮ ᱥᱩᱨᱩ ᱱᱟᱦᱤ ᱦᱩᱭ ᱛᱚ 4 ᱡᱩᱞᱟᱭ ᱠᱚ ᱡᱷᱟᱨᱠᱷᱚᱸᱰ ᱵᱚᱱᱫ ᱠᱤ ᱫᱤ ᱪᱮᱛᱟᱣᱱᱤ᱾ ᱡᱟᱢᱥᱮᱫᱽᱯᱩᱨ ᱠᱷᱚᱱ ᱫᱚᱭᱱᱤᱠ ᱵᱷᱟᱥᱠᱚᱨ ᱮ ᱪᱷᱟᱯᱟ ᱟᱠᱟᱫᱼᱟ, राज्य सरकार को दी चेतावनी, 27 जून तक मांगें नहीं मानी तो 4 जुलाई को झारखंड बंद। समृद्ध झारखंड ᱫᱚᱭ ᱚᱞ ᱟᱠᱟᱫᱼᱟ, दुमका में ऑलचिकी हूल सम्मेलन, मांगें नहीं माने जाने पर 4 जुलाई को झारखंड बंद का आह्वान। ट्राइबल खबर ᱫᱚᱭ ᱚᱞ ᱟᱠᱟᱫᱼᱟ, 27 जून तक ऑलचिकी में पढ़ाई शुरू कराए सरकार, नहीं तो राज्य बंद। भारत बुलेटिन ᱫᱚᱭ ᱚᱞ ᱟᱠᱟᱫᱼᱟ, 4 जुलाई को ऑलचिकी लागू कराने के लिए झारखंड बंद। ᱵᱷᱤᱱᱟᱹ ᱵᱷᱤᱱᱟᱹ ᱤᱭᱩᱴᱩᱵᱽ ᱪᱮᱱᱮᱞ ᱦᱚᱸ ᱚᱞᱪᱤᱠᱤ ᱦᱩᱞ ᱵᱮᱥᱤ ᱨᱮᱱᱟᱜ ᱵᱟᱵᱚᱫ ᱛᱮ ᱵᱷᱤᱰᱤᱭᱳ ᱠᱚ ᱵᱮᱱᱟᱣ ᱟᱠᱟᱫᱼᱟ᱾ ᱩᱱᱠᱩ ᱫᱚᱠᱚ ᱦᱩᱭᱩᱜ ᱠᱟᱱᱟ ᱴᱨᱟᱭᱤᱵᱽ ᱴᱤᱵᱷᱤ, ᱥᱟᱨᱱᱟ ᱟᱨᱥᱤ, ᱥᱟᱱᱛᱟᱞᱤ ᱱᱤᱭᱩᱡᱽ, ᱮᱥᱴᱤ ᱡᱩᱢᱤᱫ, ᱟᱹᱫᱤᱢ ᱡᱩᱢᱤᱫ᱾ ᱢᱤᱫᱴᱟᱝ ᱦᱩᱞ ᱥᱟᱸᱫᱮᱥ ᱠᱟᱜᱚᱡᱽ ᱥᱟᱠᱟᱢ ᱦᱚᱸᱠᱚ ᱵᱮᱱᱟᱣ ᱟᱠᱟᱫᱼᱟ᱾ ᱱᱚᱣᱟ ᱠᱟᱜᱚᱡᱽ ᱥᱟᱠᱟᱢ ᱨᱮᱫᱚ ᱠᱚ ᱢᱮᱱ ᱦᱚᱪᱚ ᱟᱠᱟᱫᱼᱟ, ᱥᱟᱱᱛᱟᱲᱤ ᱵᱷᱟᱥᱟ ᱛᱮ ᱠᱮᱡᱤ ᱠᱷᱚᱱ ᱯᱤᱡᱤ ᱫᱷᱟᱹᱵᱤᱡ ᱚᱞᱪᱤᱠᱤ ᱞᱤᱯᱤ ᱛᱮ ᱯᱟᱲᱦᱟᱣ ᱪᱟᱞᱟᱜ ᱢᱟ᱾ ᱥᱟᱱᱛᱟᱲᱤ ᱵᱷᱟᱥᱟ ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ ᱞᱟᱹᱜᱩᱜ ᱢᱟ᱾ ᱥᱟᱱᱛᱟᱲᱤ ᱢᱟᱪᱮᱫ ᱠᱚ ᱵᱟᱦᱟᱞᱤᱜ ᱢᱟ᱾ ᱵᱷᱟᱥᱟ ᱥᱚᱝᱥᱠᱨᱤᱛᱤ ᱞᱟᱹᱜᱤᱫ ᱡᱷᱟᱲᱠᱷᱚᱸᱰ ᱥᱟᱱᱛᱟᱞᱤ ᱮᱠᱟᱰᱮᱢᱤ ᱜᱚᱴᱷᱚᱱᱚᱜ ᱢᱟ᱾ ᱡᱩᱫᱤ ᱱᱚᱣᱟ ᱠᱚ ᱵᱟᱭ ᱞᱟᱹᱜᱩᱜᱼᱟ, ᱮᱱᱠᱷᱟᱱ 4 ᱡᱩᱞᱟᱭ ᱡᱷᱟᱲᱠᱷᱚᱸᱰ ᱵᱚᱱᱫ ᱨᱮᱱᱟᱜ ᱦᱚᱸ ᱢᱤᱫᱴᱟᱝ ᱠᱟᱜᱚᱡᱽ ᱥᱟᱠᱟᱢ ᱦᱚᱸᱠᱚ ᱵᱮᱱᱟᱣ ᱟᱠᱟᱫᱼᱟ᱾